ᱟᱵᱚᱣᱟᱜ ᱥᱟᱶᱛᱟ ᱨᱮ ᱡᱟᱦᱟᱸᱭ ᱦᱚᱲ ᱠᱚ ᱜᱚᱡ ᱜᱩᱨ ᱵᱚᱸᱜᱟ ᱛᱟᱞᱟ ᱞᱮᱱᱠᱷᱟᱡ ᱠᱟᱯᱷᱚᱱ ᱞᱩᱜᱽᱲᱤᱡ ᱪᱮᱫᱟᱜ ᱵᱚᱱ ᱞᱟᱫᱮᱭᱟᱠᱚᱣᱟ? ᱢᱟ ᱛᱚᱵᱮ, ᱱᱚᱣᱟ ᱠᱟᱹᱦᱱᱤ ᱨᱮᱭᱟᱜ ᱧᱩᱛᱩᱢ ᱫᱚ ᱦᱩᱭᱩᱜ ᱠᱟᱱᱟ ᱜᱚᱡ ᱦᱚᱲ ᱠᱚᱣᱟᱜ ᱥᱟᱯᱟᱵ ᱮᱢᱟ ᱟᱠᱚ ᱨᱮᱭᱟᱜ ᱠᱟᱛᱷᱟ᱾ ᱠᱟᱹᱦᱱᱤ ᱡᱩᱫᱤ ᱯᱮ ᱠᱩᱥᱤᱭᱟᱜᱼᱟ, ᱢᱮᱱᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱟᱨ ᱵᱮᱞ ᱜᱷᱟᱱᱴᱤ ᱚᱛᱟ ᱟᱞᱚᱯᱮ ᱦᱤᱲᱤᱧ ᱛᱟᱵᱚᱣᱟ᱾ ᱱᱚᱣᱟ ᱠᱟᱹᱦᱱᱤ ᱢᱩᱪᱟᱹᱫ ᱦᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱚᱠᱟ ᱦᱚᱸ ᱵᱟᱯᱮ ᱵᱩᱡᱷᱟᱹᱣ ᱫᱟᱲᱮᱭᱟᱜᱼᱟ᱾ ᱥᱮᱫᱟᱭ ᱨᱮᱭᱟᱜ ᱠᱟᱛᱷᱟ ᱠᱟᱱᱟ, ᱢᱤᱫ ᱦᱚᱲᱮ ᱜᱚᱡ ᱜᱩᱨ ᱮᱱᱟᱭ᱾ ᱟᱡ ᱥᱟᱶᱞᱟᱜ ᱛᱮ ᱢᱤᱫᱴᱟᱝ ᱨᱟᱹᱯᱩᱫ ᱵᱟᱹᱴᱤ ᱟᱨ ᱚᱲᱮᱡ ᱞᱩᱜᱽᱲᱤ ᱜᱮᱠᱚ ᱮᱢᱟᱫᱮ ᱛᱟᱦᱮᱸᱫᱼᱟ᱾ ᱚᱱᱟ ᱠᱷᱟᱹᱛᱤᱨ ᱩᱱᱤ ᱫᱚ ᱦᱟᱱᱟ ᱯᱩᱨᱤ ᱨᱮ ᱟᱹᱰᱤ ᱛᱮᱫ ᱮ ᱱᱟᱪᱟᱨ ᱮᱱᱟᱭ᱾ ᱡᱚᱢᱟᱜ ᱠᱚᱦᱚᱸ ᱨᱟᱹᱯᱩᱫ ᱵᱟᱹᱴᱤ ᱨᱮᱫᱚ ᱵᱩᱡᱩᱨᱚᱜ ᱛᱟᱭᱟ ᱟᱨ ᱢᱟᱹᱰᱤ ᱠᱚᱦᱚᱸ ᱡᱚᱨᱚᱜ ᱛᱟᱭᱟ᱾ ᱚᱱᱟ ᱤᱫᱤ ᱠᱟᱛᱮ ᱢᱤᱫ ᱫᱤᱱ ᱫᱚ ᱩᱱᱤ ᱦᱚᱲᱤᱡ ᱢᱟᱨᱟᱝ ᱦᱚᱯᱚᱱ ᱴᱷᱮᱱ ᱢᱟᱨᱟᱝ ᱵᱩᱨᱩ ᱫᱚᱭ ᱦᱮᱡ ᱮᱱᱟᱭ ᱢᱟᱹᱱᱢᱤ ᱨᱩᱯ ᱛᱮ, ᱟᱨ ᱮ ᱢᱮᱛᱟᱭ ᱠᱟᱱᱟᱭ, "ᱦᱮᱸᱫᱟ ᱦᱳ, ᱟᱢ ᱵᱟᱵᱟ ᱫᱚ ᱪᱮᱫᱟᱜ ᱨᱟᱹᱯᱩᱫ ᱵᱟᱹᱴᱤ ᱯᱮ ᱮᱢ ᱟᱠᱟᱫᱮᱭᱟ ᱟᱨ ᱞᱩᱜᱽᱲᱤᱡ ᱠᱚᱛᱟᱭ ᱦᱚᱸ ᱚᱲᱮᱡ ᱜᱮᱛᱟᱭᱟ? ᱟᱹᱰᱤ ᱮ ᱦᱟᱨᱠᱮᱛᱚᱜ ᱠᱟᱱᱟᱭ᱾" ᱟᱫᱚ ᱩᱱᱨᱮ ᱢᱟᱨᱟᱝ ᱵᱩᱨᱩ ᱫᱚ ᱩᱱᱤᱭᱤᱡ ᱢᱟᱨᱟᱝ ᱠᱚᱲᱟᱭ ᱢᱮᱛᱟᱭ ᱠᱟᱱᱟᱭ, "ᱟᱢ ᱵᱟᱵᱟᱢ ᱧᱮᱞᱮᱭᱟ? ᱦᱮᱸ, ᱢᱟ ᱧᱮᱞᱮ ᱢᱮ᱾" ᱟᱫᱚ ᱢᱟᱨᱟᱝ ᱵᱩᱨᱩ ᱟᱭᱟᱜ ᱩᱫᱩᱜ ᱠᱟᱹᱴᱩᱵ ᱥᱚᱡᱷᱮ ᱛᱮ ᱠᱚᱭᱚᱜ ᱦᱚᱪᱚ ᱠᱮᱫᱮᱭᱟᱭ᱾ ᱮᱱᱠᱷᱟᱱ ᱩᱱᱤ ᱫᱚ ᱟᱡ ᱵᱟᱵᱟᱭ ᱧᱮᱞ ᱧᱟᱢ ᱠᱮᱫᱮᱭᱟᱭ᱾ ᱥᱟᱹᱨᱤᱜᱮ, ᱟᱡ ᱵᱟᱵᱟ ᱦᱚᱸ ᱚᱱᱟ ᱨᱟᱹᱯᱩᱫ ᱵᱟᱹᱴᱤ ᱨᱮ ᱫᱟᱠᱟᱭ ᱡᱚᱢ ᱡᱚᱡᱚᱢ ᱠᱟᱱᱟᱭ᱾ ᱩᱱᱨᱮ ᱧᱮᱞ ᱠᱮᱫᱟᱭ, ᱫᱟᱠᱟ ᱠᱚᱢᱟ ᱡᱚᱛᱚ ᱜᱮ ᱵᱩᱡᱩᱨᱚᱜ ᱠᱟᱱ ᱛᱟᱭᱟ ᱟᱨ ᱫᱟᱜ ᱮ ᱧᱩᱭᱮᱫᱟᱭ, ᱚᱱᱟ ᱦᱚᱸ ᱡᱚᱨᱚᱜ ᱠᱟᱱ ᱛᱟᱭᱟ ᱟᱨ ᱞᱩᱜᱽᱲᱤᱡ ᱠᱚᱦᱚᱸ ᱚᱲᱮᱡ ᱟᱠᱟᱱ ᱛᱟᱭᱟ᱾ ᱩᱱᱤ ᱧᱮᱞᱛᱮ ᱢᱟᱨᱟᱝ ᱠᱚᱲᱟ ᱟᱹᱰᱤ ᱮ ᱫᱩᱠ ᱮᱱᱟᱭ᱾ ᱟᱫᱚ ᱩᱱᱨᱮ ᱢᱟᱨᱟᱝ ᱵᱩᱨᱩᱭ ᱢᱮᱛᱟᱭ ᱠᱟᱱᱟᱭ, "ᱤᱧ ᱵᱟᱵᱟ ᱱᱤᱛᱚᱜ ᱫᱚ ᱪᱤᱠᱟᱹᱛᱮ ᱱᱟᱣᱟᱱᱟᱜ ᱞᱩᱜᱽᱲᱤᱡ ᱟᱨ ᱡᱚᱢ ᱞᱟᱜᱟᱱ ᱛᱮ ᱛᱷᱟᱹᱨᱤ ᱵᱟᱹᱴᱤ ᱠᱚᱧ ᱮᱢᱟᱭᱟ? ᱥᱟᱹᱨᱤᱜᱮ ᱟᱹᱰᱤ ᱫᱟᱭᱟ ᱜᱤᱧ ᱧᱮᱞ ᱠᱮᱫᱮᱭᱟ᱾ ᱟᱫᱚ ᱩᱱᱨᱮ ᱢᱟᱨᱟᱝ ᱵᱩᱨᱩᱭ ᱢᱮᱱ ᱨᱩᱣᱟᱹᱲ ᱠᱮᱫᱟᱭ, "ᱦᱮᱸ ᱛᱚ, ᱚᱱᱟ ᱨᱮᱭᱟᱜ ᱦᱚᱸ ᱩᱯᱟᱹᱭ ᱢᱮᱱᱟᱜᱼᱟ᱾ ᱤᱧ ᱟᱢ ᱴᱷᱮᱱ ᱢᱤᱫ ᱦᱚᱲᱤᱧ ᱵᱷᱮᱡᱟᱭᱮᱭᱟ᱾ ᱩᱱᱤ ᱦᱚᱲ ᱫᱚ ᱟᱢ ᱴᱷᱮᱱ ᱦᱮᱡ ᱠᱟᱛᱮ ᱟᱢ ᱵᱟᱵᱟᱦᱟᱜ ᱢᱚᱦᱚᱨᱮ ᱟᱹᱜᱩᱭᱟᱭ᱾ ᱮᱱᱠᱷᱟᱱ ᱜᱮ ᱟᱢ ᱩᱱᱤ ᱴᱷᱮᱱ ᱯᱟᱹᱛᱭᱟᱹᱣ ᱠᱟᱛᱮ ᱟᱢ ᱵᱟᱵᱟ ᱧᱩᱛᱩᱢ ᱛᱮ ᱩᱱᱤ ᱜᱮ ᱵᱟᱹᱴᱤ, ᱛᱷᱟᱹᱨᱤ, ᱴᱟᱹᱴᱭᱟᱹ ᱟᱨ ᱱᱟᱣᱟ ᱞᱩᱜᱽᱲᱤᱡ ᱠᱚᱢ ᱮᱢᱟᱦᱟᱭᱟ᱾ ᱮᱱᱠᱷᱟᱱ ᱜᱮ ᱟᱢ ᱵᱟᱵᱟ ᱫᱚᱭ ᱧᱟᱢᱟᱭ᱾" ᱟᱫᱚ ᱩᱱᱨᱮ ᱢᱟᱨᱟᱝ ᱵᱩᱨᱩᱣᱟᱜ ᱠᱟᱛᱷᱟᱭ ᱟᱸᱡᱚᱢ ᱠᱟᱛᱮ ᱩᱱᱤ ᱢᱟᱨᱟᱝ ᱠᱚᱲᱟ ᱦᱚᱸᱭ ᱢᱮᱱ ᱠᱮᱜᱼᱟᱭ, "ᱮᱢᱟ ᱦᱟᱹᱭᱟᱹᱧ, ᱛᱚᱵᱮ ᱵᱷᱮᱡᱟ ᱠᱟᱭ ᱢᱮ ᱩᱱᱤ ᱦᱚᱲ᱾" ᱩᱱᱨᱮ ᱢᱟᱨᱟᱝ ᱵᱩᱨᱩ ᱦᱚᱸ ᱟᱫᱚᱭ ᱢᱮᱛᱟᱭ ᱠᱟᱱᱟᱭ, "ᱢᱟ ᱛᱚᱵᱮ ᱦᱳ, ᱤᱱᱠᱟᱹ ᱜᱮ, ᱟᱫᱚᱧ ᱪᱟᱞᱟᱜ ᱠᱟᱱᱟ᱾" ᱟᱫᱚ ᱢᱟᱨᱟᱝ ᱵᱩᱨᱩ ᱫᱚᱭ ᱪᱟᱞᱟᱣ᱾ ᱤᱱᱟᱹ ᱛᱟᱭᱚᱢ ᱢᱟᱨᱟᱝ ᱠᱚᱲᱟ ᱫᱚ ᱟᱡ ᱵᱟᱵᱟ ᱧᱩᱛᱩᱢ ᱛᱮ ᱛᱷᱟᱹᱨᱤ, ᱵᱟᱹᱴᱤ, ᱴᱟᱹᱴᱭᱟᱹ ᱟᱨ ᱱᱟᱣᱟ ᱞᱩᱜᱽᱲᱤᱡ ᱠᱚᱭ ᱠᱤᱨᱤᱧ ᱠᱟᱛᱮ ᱚᱲᱟᱜ ᱨᱮᱭ ᱫᱚᱦᱚ ᱠᱟᱫᱟᱭ᱾ ᱚᱱᱟ ᱠᱷᱚᱱ ᱠᱤᱪᱷᱩ ᱫᱤᱱ ᱛᱟᱭᱚᱢ ᱟᱫᱚ ᱚᱲᱟᱜ ᱛᱮ ᱢᱤᱫᱴᱟᱝ ᱯᱟᱴᱠᱟᱨ ᱦᱚᱲᱮ ᱦᱮᱡ ᱮᱱᱟᱭ᱾ ᱩᱱᱤ ᱯᱟᱴᱠᱟᱨ ᱫᱚ ᱩᱱᱤ ᱟᱡ ᱵᱟᱵᱟᱦᱟᱜ ᱩᱢᱩᱞ ᱪᱤᱛᱟᱹᱨᱮ ᱟᱹᱜᱩ ᱠᱟᱫᱮᱭᱟᱭ᱾ ᱚᱱᱟ ᱧᱮᱞᱛᱮ ᱩᱱᱤ ᱢᱟᱨᱟᱝ ᱠᱚᱲᱟ ᱫᱚᱭ ᱯᱟᱹᱛᱭᱟᱹᱣ ᱮᱱᱟᱭ ᱟᱨ ᱟᱡ ᱵᱟᱵᱟ ᱧᱩᱛᱩᱢ ᱛᱮ ᱠᱤᱨᱤᱧ ᱞᱮᱫ ᱚᱱᱟ ᱛᱷᱟᱹᱨᱤ, ᱵᱟᱹᱴᱤ, ᱴᱟᱹᱴᱭᱟᱹ ᱟᱨ ᱞᱩᱜᱽᱲᱤᱡ ᱦᱚᱸᱭ ᱮᱢᱟ ᱫᱮᱭᱟᱭ᱾ ᱟᱫᱚ ᱩᱱᱤ ᱯᱟᱴᱠᱟᱨᱮ ᱢᱮᱱ ᱠᱮᱜᱼᱟᱭ, "ᱤᱧ ᱫᱚ ᱢᱟᱨᱟᱝ ᱵᱩᱨᱩ ᱜᱮ ᱵᱷᱮᱡᱟ ᱟᱠᱟᱫᱤᱧᱟᱭ᱾ ᱚᱠᱚᱭ ᱫᱚ ᱟᱢ ᱵᱟᱵᱟᱭ ᱧᱮᱞ ᱦᱚᱪᱚ ᱞᱮᱫ ᱢᱮᱭᱟᱭ, ᱩᱱᱤ ᱫᱚ ᱢᱟᱨᱟᱝ ᱵᱩᱨᱩ ᱜᱮᱭ ᱛᱟᱦᱮᱸ ᱠᱟᱱᱟᱭ᱾" ᱤᱱᱟᱹ ᱠᱚ ᱠᱟᱛᱷᱟ ᱢᱮᱱ ᱵᱟᱲᱟ ᱠᱟᱛᱮ ᱩᱱᱤ ᱯᱟᱴᱠᱟᱨ ᱫᱚᱭ ᱨᱩᱣᱟᱹᱲ ᱪᱟᱞᱟᱣ ᱮᱱᱟᱭ᱾ ᱠᱤᱪᱷᱩ ᱫᱤᱱ ᱛᱟᱭᱚᱢ ᱩᱱᱤ ᱢᱟᱨᱟᱝ ᱠᱚᱲᱟ ᱫᱚ ᱟᱨᱦᱚᱸ ᱩᱱᱤ ᱦᱚᱲ ᱥᱟᱶ ᱮ ᱧᱟᱯᱟᱢ ᱮᱱᱟᱭ ᱟᱨ ᱟᱹᱰᱤ ᱞᱮᱠᱟᱱ ᱠᱟᱛᱷᱟ ᱠᱤᱱ ᱨᱚᱯᱚᱲ ᱵᱟᱲᱟᱭᱮᱱᱟ᱾ ᱤᱱᱟᱹ ᱠᱟᱛᱮ ᱟᱨᱦᱚᱸ ᱟᱡᱟᱜ ᱩᱫᱩᱜ ᱠᱟᱹᱴᱩᱵ ᱥᱚᱡᱷᱮ ᱛᱮ ᱟᱡ ᱵᱟᱵᱟᱭ ᱧᱮᱞ ᱦᱚᱪᱚ ᱠᱮᱫᱮᱭᱟᱭ᱾ ᱩᱱᱨᱮ ᱧᱮᱞ ᱠᱮᱫᱮᱭᱟᱭ ᱥᱟᱹᱨᱤ ᱩᱛᱟᱹᱨ ᱜᱮ ᱟᱡ ᱵᱟᱵᱟ ᱫᱚ ᱱᱟᱣᱟ ᱞᱩᱜᱽᱲᱤᱡ ᱛᱮ ᱯᱟᱞᱟᱴ ᱟᱠᱟᱱᱟᱭ ᱟᱨ ᱱᱟᱣᱟ ᱛᱷᱟᱹᱨᱤ ᱨᱮ ᱫᱟᱠᱟᱭ ᱡᱚᱡᱚᱢ ᱠᱟᱱᱟᱭ᱾ ᱧᱮᱞ ᱧᱟᱢ ᱠᱮᱫᱮᱭᱟᱭ᱾ ᱤᱱᱟᱹ ᱛᱟᱭᱚᱢ ᱩᱱᱤ ᱦᱚᱲ ᱫᱚᱭ ᱢᱮᱱ ᱠᱮᱜᱼᱟᱭ, "ᱡᱟᱦᱟᱸ ᱛᱤᱥᱚᱜ ᱡᱟᱦᱟᱸᱭ ᱦᱚᱲ ᱜᱮ ᱜᱚᱡ ᱜᱩᱨ ᱞᱮᱱᱠᱷᱟᱱ ᱫᱚ ᱟᱡ ᱥᱟᱞᱟᱜ ᱛᱮᱜᱮ ᱟᱡᱟᱜ ᱥᱟᱯᱟᱵ ᱠᱚᱫᱚ ᱮᱢ ᱛᱚᱨᱟ ᱦᱟᱭ ᱯᱮ ᱟᱨ ᱱᱟᱣᱟ ᱞᱩᱜᱽᱲᱤᱡ ᱛᱮᱫᱚ ᱯᱚᱴᱚᱢ ᱠᱟᱭ ᱯᱮ᱾ ᱩᱱᱤ ᱧᱩᱛᱩᱢ ᱛᱮ ᱟᱨ ᱱᱟᱣᱟ ᱞᱩᱜᱽᱲᱤᱡ ᱠᱚᱫᱚ ᱮᱴᱟᱜ ᱦᱚᱲ ᱠᱚ ᱫᱟᱱ ᱟᱠᱚ ᱯᱮ ᱟᱨ ᱚᱱᱟ ᱨᱮᱭᱟᱜ ᱜᱚᱱᱚᱝ ᱫᱚ ᱟᱞᱚ ᱯᱮ ᱠᱚᱭ ᱦᱟᱞᱟ ᱠᱚᱣᱟ᱾ ᱤᱱᱟᱹ ᱠᱷᱟᱱ ᱛᱮᱫᱚ ᱦᱟᱱᱟ ᱯᱩᱨᱤ ᱨᱮ ᱩᱱᱤ ᱦᱚᱲ ᱫᱚᱭ ᱧᱟᱢ ᱛᱟᱭᱟᱭ᱾ ᱚᱱᱟ ᱠᱚ ᱞᱩᱜᱽᱲᱤ ᱟᱨ ᱥᱟᱯᱟᱵ ᱠᱚᱫᱚ ᱚᱱᱟ ᱠᱷᱟᱹᱛᱤᱨ ᱛᱮᱜᱮ ᱡᱤᱞᱤᱧ ᱰᱟᱦᱟᱨ ᱠᱟᱹᱢᱤ ᱨᱮᱫᱚ ᱜᱚᱡ ᱜᱩᱨ ᱦᱚᱲ ᱧᱩᱛᱩᱢ ᱛᱮ ᱥᱟᱢᱟᱱ ᱠᱚ ᱟᱨ ᱞᱩᱜᱽᱲᱤᱡ ᱠᱚᱫᱚ ᱵᱚᱱ ᱫᱟᱱ ᱟᱠᱚᱣᱟ᱾ ᱟᱨ ᱜᱚᱡ ᱜᱩᱨ ᱞᱮᱱ ᱚᱠᱛᱚ ᱨᱮᱫᱚ ᱱᱟᱣᱟ ᱞᱩᱜᱽᱲᱤᱡ ᱛᱮᱫᱚ ᱵᱚᱱ ᱯᱚᱴᱚᱢ ᱜᱚᱫ ᱠᱟᱠᱚᱣᱟ᱾ ᱟᱡᱟᱜ ᱥᱟᱯᱟᱵ ᱠᱚᱫᱚ ᱵᱚᱱ ᱮᱢ ᱛᱚᱨᱟ ᱠᱟᱜ ᱛᱟᱭᱟ᱾ ᱚᱱᱟ ᱠᱚᱫᱚ ᱦᱚᱲ ᱠᱚ ᱦᱟᱛᱟᱣ ᱞᱮᱠᱷᱟᱱ ᱫᱚ ᱦᱟᱱᱟ ᱯᱩᱨᱤ ᱨᱮ ᱜᱚᱡ ᱜᱩᱨ ᱟᱠᱟᱱ ᱦᱚᱲ ᱫᱚᱭ ᱧᱟᱢ ᱠᱮᱭᱟᱭ ᱟᱭᱟᱜ ᱥᱟᱯᱟᱵ ᱠᱚᱫᱚ᱾ ᱚᱱᱟ ᱠᱷᱟᱹᱛᱤᱨ ᱛᱮᱜᱮ ᱟᱵᱚ ᱡᱟᱦᱟᱸ ᱥᱮᱫᱟᱭ ᱥᱮᱨᱣᱟ ᱞᱮᱠᱟ ᱠᱟᱛᱷᱟ ᱠᱟᱱᱟ, ᱥᱮᱫᱟᱭ ᱡᱩᱜᱽ ᱨᱮ ᱢᱟᱨᱟᱝ ᱵᱩᱨᱩ ᱟᱬᱜᱚ ᱠᱟᱛᱮ ᱮ ᱞᱟᱹᱭ ᱦᱚᱴᱚ ᱞᱮᱫᱟᱭ ᱩᱱᱤ ᱢᱟᱨᱟᱝ ᱠᱚᱲᱟ ᱴᱷᱮᱱ, ᱡᱟᱦᱟᱸᱭ ᱦᱚᱲᱮ ᱜᱚᱡ ᱜᱩᱨ ᱞᱮᱱ ᱠᱷᱟᱡ, ᱟᱡ ᱡᱟᱦᱟᱸᱭ ᱡᱚᱢᱮᱫ ᱛᱟᱦᱮᱱᱟᱭ, ᱚᱱᱟ ᱩᱱᱤ ᱵᱷᱮᱡᱟ ᱛᱚᱨᱟᱭ ᱯᱮ᱾ ᱟᱫᱚ ᱤᱱᱟᱹ ᱠᱷᱟᱱ ᱫᱚ ᱢᱚᱡᱽ ᱨᱮ ᱱᱟᱯᱟᱭ ᱨᱮ ᱦᱟᱱᱟ ᱯᱩᱨᱤ ᱥᱮ ᱥᱚᱨᱚᱜᱽ ᱯᱩᱨᱤ, ᱢᱚᱧᱪᱚ ᱯᱩᱨᱤ, ᱡᱟᱦᱟᱸ ᱟᱵᱚ ᱱᱤᱨᱟᱹᱭ ᱨᱮᱵᱚᱱ ᱛᱟᱦᱮᱱᱟ, ᱟᱨ ᱱᱚᱣᱟ ᱥᱮᱨᱢᱟ ᱯᱩᱨᱤ ᱨᱮᱦᱚᱸ ᱪᱟᱸᱫᱚ ᱵᱚᱸᱜᱟ ᱴᱷᱮᱡ ᱱᱚᱣᱟ ᱠᱟᱛᱷᱟ ᱜᱮ ᱠᱷᱟᱹᱛᱤᱨ ᱛᱮᱜᱮ ᱟᱵᱚ ᱡᱟᱦᱟᱸᱭ ᱦᱚᱲ ᱠᱚ ᱜᱚᱡ ᱜᱩᱨ ᱞᱮᱱᱠᱷᱟᱱ ᱱᱟᱣᱟ ᱞᱩᱜᱽᱲᱤᱡ ᱠᱤᱨᱤᱧ ᱠᱟᱛᱮ ᱥᱮ ᱠᱟᱯᱷᱚᱱ ᱞᱩᱜᱽᱲᱤᱡ ᱠᱤᱨᱤᱧ ᱠᱟᱛᱮ ᱩᱱᱤ ᱫᱚᱵᱚᱱ ᱩᱭᱩ ᱯᱚᱴᱚᱢ ᱠᱟᱠᱚ ᱠᱟᱱᱟ᱾ ᱢᱟ ᱛᱚᱵᱮ ᱱᱚᱣᱟ ᱠᱟᱹᱦᱱᱤ ᱵᱚᱱ ᱠᱩᱥᱤᱭᱟᱜ ᱠᱷᱟᱱ ᱱᱚᱣᱟ ᱪᱮᱱᱮᱞ ᱵᱚᱱ ᱱᱟᱣᱟ ᱜᱮᱭᱟ ᱡᱟᱦᱟᱸᱭ ᱫᱚ, ᱢᱮᱱᱠᱷᱟᱱ ᱥᱟᱵᱥᱠᱨᱟᱭᱤᱵ ᱛᱟᱵᱚᱱ ᱯᱮ᱾ ᱠᱩᱥᱤᱭᱟᱫᱟ ᱯᱮ ᱢᱮᱱᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱮᱞ ᱜᱷᱟᱱᱴᱤ ᱚᱛᱟ ᱫᱚ ᱟᱞᱚ ᱯᱮ ᱦᱤᱲᱤᱧᱟ᱾ ᱚᱱᱠᱟᱜᱮ ᱱᱟᱣᱟ ᱱᱟᱣᱟ ᱵᱷᱤᱰᱤᱭᱳ ᱵᱮᱱᱟᱣ ᱠᱟᱛᱮ ᱟᱯᱞᱳᱰ ᱦᱩᱭᱩᱜᱼᱟ᱾ ᱡᱚᱛᱚ ᱠᱷᱚᱡ ᱞᱟᱦᱟᱨᱮ ᱵᱷᱤᱰᱤᱭᱳ ᱯᱮ ᱧᱮᱞᱟ᱾ ᱢᱟ ᱛᱚᱵᱮ ᱡᱚᱛᱚ ᱠᱚᱜᱮ ᱡᱚᱦᱟᱨ᱾